ᱱᱚᱝᱠᱟᱛᱮ ᱫᱮᱡᱚᱜᱼᱟ ᱵᱚ᱾ ᱱᱚᱣᱟ ᱫᱚ ᱟᱵᱚᱣᱟᱜ ᱠᱟᱱᱟ ᱱᱟᱦᱟᱜ, ᱱᱟᱣᱟ ᱜᱮᱵᱚ ᱛᱮᱭᱟᱨᱮᱜᱼᱟ᱾ ᱧᱮᱞ ᱟᱵᱚ ᱱᱚᱜᱼᱚ ᱱᱚᱝᱠᱟ ᱥᱤᱲᱤ ᱠᱚ᱾ ᱦᱟᱱᱮ ᱚᱲᱟᱜ ᱱᱟᱦᱟᱜ ᱱᱚᱜᱼᱚᱭ ᱧᱮᱞᱚᱜ ᱠᱟᱱᱟ, ᱱᱚᱜᱼᱚᱭ ᱵᱚ ᱧᱮᱞ ᱧᱟᱢᱮᱫᱼᱟ ᱱᱚᱣᱟ ᱟᱡᱵᱮᱥᱴ ᱥᱤᱴ ᱚᱲᱟᱜ, ᱚᱱᱟᱜᱮ ᱱᱟᱦᱟᱜ ᱛᱟᱵᱚ ᱟᱵᱚᱣᱟᱜ ᱚᱲᱟᱜ ᱫᱚ ᱱᱚᱜᱼᱚ ᱱᱚᱝᱠᱟ ᱧᱮᱞᱚᱜᱼᱟ᱾ ᱚᱱᱟᱜᱮ ᱛᱟᱵᱚᱱ ᱱᱟᱦᱟᱜ ᱟᱵᱚᱣᱟᱜ ᱚᱲᱟᱜ᱾ ᱱᱚᱜᱼᱚᱭ ᱧᱮᱞ ᱯᱮ, ᱟᱨ ᱢᱟᱲᱟᱝ ᱚᱲᱟᱜ ᱡᱷᱤᱡ ᱠᱟᱛᱮ ᱤᱧ ᱧᱮᱞ ᱦᱚᱪᱚᱭᱮᱫ ᱯᱮᱭᱟ ᱪᱮᱫ ᱞᱮᱠᱟ ᱢᱮᱱᱟᱜᱼᱟ᱾ ᱱᱚᱜᱼᱚᱭ ᱠᱚ ᱛᱟᱵᱚ, ᱱᱚᱜᱼᱚ ᱱᱚᱰᱮ ᱜᱮ ᱠᱤᱪᱮᱱ, ᱱᱚᱰᱮ ᱫᱟᱠᱟ ᱩᱛᱩ ᱤᱥᱤᱱᱚᱜᱼᱟ᱾ ᱪᱩᱞᱦᱟᱹ ᱛᱟᱵᱚ ᱱᱚᱜᱼᱚᱭ, ᱟᱨ ᱱᱚᱜᱼᱚ ᱱᱚᱣᱟ ᱫᱚ ᱥᱤᱞᱤᱱᱰᱟᱨ ᱠᱚ, ᱱᱚᱜᱼᱚ ᱱᱚᱝᱠᱟ ᱥᱟᱢᱟᱱ ᱠᱚ ᱫᱚᱦᱚ ᱢᱮᱱᱟᱜᱼᱟ᱾ ᱧᱮᱞ ᱯᱮ, ᱱᱚᱰᱮ ᱵᱟᱹᱵᱩᱣᱟᱜ, ᱨᱟᱡᱽ ᱵᱟᱹᱵᱩᱣᱟᱜ ᱫᱚᱛᱚ ᱯᱮᱱᱴ ᱠᱚ ᱟᱠᱟ ᱠᱟᱱᱟ ᱟᱡᱟᱜ᱾ ᱱᱚᱛᱮ ᱨᱮᱫᱚ ᱛᱟᱵᱚ ᱢᱮᱱᱟᱜᱼᱟ ᱪᱟᱣᱞᱮ, ᱦᱚᱞᱟ ᱜᱮᱞᱮ ᱧᱟᱢ ᱟᱠᱟᱫᱼᱟ 50 ᱠᱤᱞᱳ ᱵᱟᱨ ᱵᱚᱸᱜᱟ ᱨᱮᱭᱟᱜ᱾ ᱟᱨ ᱱᱟᱛᱮ ᱨᱮᱫᱚ ᱢᱟᱲᱟᱝ ᱛᱮᱞᱮ ᱟᱹᱜᱩ ᱞᱮᱫᱼᱟ, ᱚᱱᱟ ᱪᱟᱣᱞᱮ ᱠᱟᱱᱟ ᱫᱩᱣᱟᱨᱠᱟ premium rice, premium quality rice ᱠᱟᱱᱟ᱾ ᱟᱨ ᱱᱚᱜᱼᱚ ᱱᱚᱰᱮ ᱛᱟᱵᱚ ᱟᱵᱚᱣᱟᱜ ᱜᱤᱛᱤᱡᱟᱜ ᱵᱮᱰ ᱱᱚᱜᱼᱚ ᱱᱚᱝᱠᱟ ᱛᱟᱵᱚ ᱦᱮᱱᱟᱜᱼᱟ᱾ ᱟᱨ ᱱᱚᱛᱮ ᱨᱮ ᱛᱟᱵᱚ ᱢᱮᱱᱟᱜᱼᱟ ᱣᱟᱞ ᱴᱤᱵᱷᱤ, ᱱᱚᱜᱼᱚ ᱱᱚᱰᱮ ᱦᱩᱰᱤᱧ ᱫᱷᱟᱨᱟ ᱦᱟᱸᱜ᱾ ᱟᱨ ᱦᱟᱸᱜ ᱱᱚᱛᱮ ᱨᱮ ᱜᱚᱲᱚᱢ ᱦᱟᱲᱟᱢ ᱜᱚᱲᱚᱢ ᱵᱩᱲᱦᱤ ᱠᱚᱣᱟᱜ ᱯᱷᱳᱴᱳ ᱢᱮᱱᱟᱜᱼᱟ᱾ ᱟᱨ ᱱᱩᱠᱩ ᱨᱤᱱ, ᱟᱵᱚᱨᱮᱱ ᱵᱤᱨ ᱵᱟᱱᱴᱟ ᱛᱟᱠᱚ ᱱᱟᱦᱟᱜ ᱱᱩᱠᱩ ᱛᱤᱞᱠᱟᱹ ᱢᱟᱹᱡᱷᱤ ᱟᱨ ᱱᱚᱛᱮ ᱨᱮ ᱵᱤᱨ ᱥᱤᱫᱩ ᱠᱟᱹᱱᱦᱩ ᱢᱩᱨᱢᱩ ᱛᱟᱹᱠᱤᱱ ᱱᱟᱦᱟᱜ ᱢᱮᱱᱟᱜ ᱠᱤᱱᱟ᱾ ᱧᱮᱞ ᱠᱮᱜᱼᱟ ᱱᱟᱦᱟᱜ, ᱦᱮᱸ ᱪᱮ, ᱵᱟᱨᱭᱟ ᱜᱮ ᱛᱟᱦᱮᱱᱟ ᱨᱩᱢ ᱢᱮᱱᱟᱜᱼᱟ, ᱦᱮᱸ ᱪᱮ, ᱵᱟᱨᱭᱟ ᱨᱩᱢ ᱜᱮ ᱢᱮᱱᱟᱜᱼᱟ᱾ ᱟᱨ ᱢᱤᱫᱴᱤᱡ ᱨᱮ ᱡᱟᱦᱟᱸ ᱠᱤᱪᱮᱱᱚᱜ ᱠᱟᱱᱟ ᱟᱨ ᱤᱥᱤᱱ ᱵᱟᱥᱟᱝᱚᱜ ᱠᱟᱱᱟ, ᱟᱨ ᱢᱤᱫᱴᱟᱝ ᱨᱩᱢ ᱨᱮᱫᱚ ᱱᱟᱦᱟᱜ ᱜᱤᱛᱤᱡ ᱵᱮᱰᱨᱩᱢ᱾ ᱚᱱᱠᱟ ᱜᱮ ᱱᱚᱰᱮ ᱵᱟᱡᱟᱨ ᱥᱟᱦᱟᱨ ᱱᱟᱜᱟᱨ ᱡᱟᱭᱜᱟ ᱨᱮ ᱟᱰᱡᱟᱥᱴ ᱠᱟᱛᱮ ᱛᱟᱦᱮᱸ ᱦᱩᱭᱩᱜ ᱠᱟᱱᱟ ᱵᱷᱟᱹᱭ᱾ ᱟᱨ ᱪᱮᱫ ᱤᱧ ᱢᱮᱱᱟ, ᱵᱟᱡᱟᱨ ᱢᱟ ᱱᱚᱝᱠᱟ ᱜᱮ ᱛᱟᱵᱚᱱ᱾ ᱴᱷᱤᱠ ᱜᱮᱭᱟ, ᱟᱨ ᱱᱤᱛᱚᱜ ᱫᱚ ᱚᱲᱟᱜ ᱵᱚ ᱧᱮᱞ ᱠᱮᱜᱼᱟ, ᱟᱨ ᱛᱮᱦᱮᱧ ᱫᱚ ᱱᱤᱛᱚᱜ ᱟᱨ ᱫᱷᱤᱱᱟᱹᱝ ᱱᱟᱦᱟᱜ ᱵᱚ ᱧᱮᱞᱟ ᱟᱵᱚ ᱢᱟᱨᱠᱮᱴ, ᱡᱟᱦᱟᱸ ᱱᱟᱦᱟᱜ ᱚᱠᱟ ᱠᱚᱨᱮ ᱠᱷᱚᱱ ᱩᱛᱩ, ᱵᱩᱞᱩᱝ, ᱥᱩᱱᱩᱢ ᱠᱚ, ᱪᱟᱣᱞᱮ ᱠᱚ, ᱫᱟᱹᱞ ᱠᱚ ᱠᱤᱨᱤᱧᱟ᱾ ᱱᱚᱣᱟ ᱱᱚᱰᱮᱱᱟᱜ ᱜᱮ, ᱱᱚᱣᱟ ᱛᱤᱞᱠᱟᱹ ᱱᱟᱜᱟᱨ ᱨᱮᱭᱟᱜ ᱜᱮ ᱱᱟᱦᱟᱜ ᱤᱧ ᱫᱮᱠᱷᱟᱣ ᱯᱮᱭᱟ᱾ ᱧᱮᱞ ᱯᱮ ᱛᱟᱵᱚ, ᱛᱟᱺᱜᱤ ᱨᱮ ᱛᱟᱦᱮᱱ ᱯᱮ, ᱦᱮᱸ ᱪᱮ? ᱵᱟᱢ ᱪᱟᱞᱟᱜ ᱠᱟᱱᱟ? ᱦᱮᱞᱳ ᱜᱟᱛᱮ ᱠᱚ, ᱥᱟᱱᱟᱢ ᱠᱚ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱜᱮ ᱢᱮᱱᱟᱜ ᱯᱮᱭᱟ᱾ ᱤᱧ ᱦᱚᱸ ᱛᱟᱵᱚ ᱱᱚᱜᱼᱚᱭ ᱱᱟᱯᱟᱭ ᱨᱮᱜᱮ ᱢᱤᱱᱟᱹᱧᱟ᱾ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱪᱮᱠᱟᱛᱮ ᱛᱮᱦᱮᱧ ᱟᱵᱚᱣᱟᱜ ᱚᱲᱟᱜ ᱤᱧ ᱱᱟᱦᱟᱜ ᱤᱧ ᱧᱮᱞ ᱦᱚᱪᱚᱭᱮᱫ ᱠᱚᱣᱟ ᱟᱨ ᱟᱵᱚᱣᱟᱜ ᱟᱹᱛᱩ ᱴᱚᱞᱟ ᱠᱚ ᱟᱨ ᱢᱟᱨᱠᱮᱴ ᱠᱚ ᱡᱚᱛᱚᱣᱟᱜ ᱛᱮᱦᱮᱧ ᱫᱚᱵᱚ ᱧᱮᱞᱟ᱾ ᱟᱨ ᱵᱷᱤᱰᱤᱭᱳ ᱡᱩᱫᱤ ᱪᱮᱫ ᱞᱮᱠᱟ ᱯᱮ ᱵᱩᱡᱷᱟᱹᱣᱮᱫᱼᱟ, ᱱᱟᱯᱟᱭ ᱯᱮ ᱵᱩᱡᱷᱟᱹᱣᱟ, ᱮᱱᱠᱷᱟᱱ ᱫᱚ ᱠᱚᱢᱮᱱᱴ ᱯᱮ, ᱥᱮᱭᱟᱨ ᱯᱮ ᱟᱨ ᱥᱟᱵᱥᱠᱨᱟᱭᱤᱵ ᱛᱚᱨᱟ ᱠᱟᱜ ᱯᱮ ᱛᱟᱵᱚᱱ᱾ ᱱᱤᱛᱚᱜ ᱫᱚ ᱱᱟᱦᱟᱜ ᱵᱚᱱ ᱧᱮᱞᱮᱫᱼᱟ ᱱᱚᱣᱟ ᱛᱤᱞᱠᱟᱹ ᱱᱚᱜᱚᱨ ᱟᱹᱛᱩ ᱨᱮᱭᱟᱜ ᱱᱟᱦᱟᱜ ᱡᱟᱭᱜᱟ ᱠᱚ, ᱜᱚᱞᱤ ᱠᱚ, ᱠᱩᱞᱦᱤ ᱠᱚ, ᱱᱚᱝᱠᱟᱛᱮ ᱧᱮᱞ ᱯᱮ᱾ ᱱᱚᱜᱼᱚ ᱱᱚᱝᱠᱟ ᱛᱚ ᱠᱩᱞᱦᱤ ᱠᱚ᱾ ᱱᱚᱣᱟ ᱫᱚ ᱜᱚᱥᱟᱬᱮ ᱠᱟᱱᱟ᱾ ᱦᱟᱱᱮ ᱚᱱᱛᱮ ᱨᱮ ᱫᱟᱨᱮ ᱵᱩᱴᱟᱹ, ᱚᱱᱛᱮ ᱨᱮ ᱛᱟᱥ ᱠᱚᱠᱚ ᱮᱱᱮᱡ ᱠᱟᱱᱟ᱾ ᱴᱚᱞᱟ ᱵᱟᱦᱨᱮ ᱨᱮᱱᱟᱜ ᱚᱱᱛᱮ ᱰᱷᱟᱸᱠᱚᱲ ᱢᱮᱱᱟᱜᱼᱟ, ᱰᱷᱟᱸᱠᱚᱲ ᱨᱮᱱ ᱠᱚ ᱫᱟᱜ ᱠᱚᱠᱚ ᱞᱩᱭᱮᱫᱼᱟ ᱱᱚᱜᱼᱚ ᱱᱚᱝᱠᱟ᱾ ᱚᱱᱛᱮ ᱨᱮᱫᱚ ᱯᱷᱤᱞᱰ ᱱᱟᱦᱟᱜ ᱢᱮᱱᱟᱜᱼᱟ, ᱜᱚᱰᱟ, ᱵᱚᱞ ᱮᱱᱮᱡ ᱜᱚᱰᱟ᱾ ᱪᱷᱟᱫᱽ ᱪᱮᱛᱟᱱ ᱠᱷᱚᱱ ᱵᱷᱤᱭᱩ ᱠᱚ ᱛᱟᱵᱚᱱ ᱱᱚᱜᱼᱚ ᱱᱚᱝᱠᱟ ᱧᱮᱞᱚᱜ ᱠᱟᱱᱟ, ᱧᱮᱞ ᱯᱮ᱾ ᱦᱟᱱᱮ ᱨᱮᱞ ᱜᱟᱹᱰᱤ ᱦᱚᱸ ᱪᱟᱞᱟᱜ ᱠᱟᱱᱟ, ᱱᱚᱜᱼᱚ ᱱᱚᱝᱠᱟ ᱧᱮᱞ ᱯᱮ ᱛᱟᱵᱚᱱ ᱨᱮᱞ ᱜᱟᱹᱰᱤ᱾ ᱟᱨ ᱚᱱᱟ ᱛᱟᱞᱟᱨᱮ ᱯᱷᱤᱞᱰ ᱢᱮᱱᱟᱜᱼᱟ, ᱯᱷᱤᱞᱰ ᱨᱮ ᱩᱱᱠᱩ ᱜᱤᱫᱽᱨᱟᱹ ᱠᱚᱠᱚ ᱮᱱᱮᱡ ᱡᱚᱝ ᱠᱟᱱᱟ᱾ ᱟᱨ ᱴᱚᱞᱟ ᱠᱚᱨᱮᱱᱟᱜ ᱧᱮᱞ ᱯᱮ, ᱱᱚᱜᱼᱚ ᱱᱚᱝᱠᱟ ᱚᱲᱟᱜ ᱠᱚ ᱜᱟᱡᱟ ᱜᱮᱡᱮ, ᱥᱩᱨ ᱥᱩᱨ ᱨᱮᱰᱮᱫ ᱯᱮᱰᱮᱫ ᱚᱲᱟᱜ ᱠᱚ ᱢᱮᱱᱟᱜᱼᱟ᱾ ᱱᱚᱜᱼᱚ ᱱᱚᱝᱠᱟ ᱧᱮᱞ ᱯᱮ ᱜᱚᱴᱟ ᱥᱮᱫ, ᱦᱟᱱᱮ ᱚᱱᱠᱟ ᱵᱷᱤᱭᱩ ᱠᱚ ᱛᱟᱵᱚ, ᱠᱷᱟᱯᱨᱟ ᱚᱲᱟᱜ ᱠᱚ, ᱟᱡᱵᱮᱥᱴ ᱚᱲᱟᱜ ᱠᱚ, ᱵᱤᱞᱰᱤᱝ ᱚᱲᱟᱜ ᱠᱚ᱾ ᱟᱪᱪᱷᱟ, ᱦᱟᱱᱮ ᱯᱟର୍ᱴᱤ ᱢᱟ ᱪᱮᱫ ᱠᱚ ᱢᱮᱱᱮᱜᱼᱟ ᱞᱟᱹᱭ ᱢᱮ᱾ ᱪᱮᱫ ᱠᱚᱢ ᱢᱮᱱᱮᱜᱼᱟ? ᱪᱮᱫ ᱠᱚᱢ ᱢᱮᱱᱮᱜᱼᱟ? ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱦᱩᱭ ᱞᱮᱱᱠᱷᱟᱱ ᱡᱚᱢᱟᱵᱚ᱾ ᱱᱤᱛᱚᱜ ᱫᱚ ᱢᱟᱨᱠᱮᱴ ᱵᱚᱱ ᱪᱟᱞᱟᱜ ᱠᱟᱱᱟ ᱱᱟᱦᱟᱜ, ᱱᱚᱜᱼᱚ ᱱᱚᱝᱠᱟ ᱛᱮ ᱟᱞᱮᱭᱟᱜ ᱜᱟᱹᱞᱤ ᱦᱚᱨ ᱛᱮ᱾ ᱱᱚᱰᱮ ᱱᱟᱜ ᱨᱟᱭᱤᱴ ᱥᱮᱱ ᱟᱹᱪᱩᱨ ᱦᱩᱭᱩᱜᱼᱟ, ᱱᱚᱰᱮ ᱴᱟᱨᱱᱤᱝ ᱠᱟᱴᱟᱣ ᱦᱩᱭᱩᱜᱼᱟ᱾ ᱱᱚᱣᱟ ᱫᱚ ᱱᱟᱜ ᱢᱮᱱ ᱨᱳᱰ ᱠᱟᱱᱟ᱾ ᱱᱚᱣᱟ ᱢᱮᱱ ᱨᱳᱰ ᱛᱮ ᱥᱤᱫᱷᱟᱹ ᱵᱚ ᱪᱟᱞᱟᱜᱼᱟ᱾ ᱱᱚᱜᱼᱚᱭ ᱥᱮᱴᱮᱨᱮᱱᱟ ᱱᱚᱛᱮ ᱨᱮ ᱞᱟᱹᱪᱷᱩ ᱦᱳᱴᱮᱞ, ᱱᱚᱜᱼᱚᱭ ᱪᱮᱭᱟᱨ ᱠᱚ ᱵᱤᱞ ᱟᱠᱟᱱᱟ, ᱚᱱᱟ ᱫᱚ ᱱᱟᱜ ᱞᱟᱹᱪᱷᱩ ᱦᱳᱴᱮᱞ ᱠᱟᱱᱟ᱾ ᱛᱟᱨᱯᱚᱨᱮ ᱱᱚᱜᱼᱚ ᱱᱚᱰᱮ ᱱᱟᱜ ᱴᱨᱟᱱᱥᱯᱷᱟᱨᱢᱟᱨ ᱢᱮᱱᱟᱜᱼᱟ, ᱟᱨ ᱱᱚᱜᱼᱚ ᱱᱚᱣᱟ ᱱᱟᱞᱤ ᱢᱮᱱᱟᱜᱼᱟ, ᱱᱚᱝᱠᱟᱛᱮ ᱰᱨᱮᱱ ᱠᱟᱱᱟ ᱱᱟᱜ, ᱢᱩᱸᱰᱩ ᱢᱮᱱᱟᱜᱼᱟ, ᱢᱩᱸᱰᱩ᱾ ᱱᱚᱛᱮ ᱨᱮ ᱢᱟᱢᱟ ᱫᱚᱠᱟᱱ, ᱱᱚᱛᱮ ᱨᱮ ᱥᱮᱞᱩᱱ ᱫᱚᱠᱟᱱ, ᱞᱮᱸᱜᱟ ᱥᱮᱫ ᱨᱮ ᱚᱱᱮ ᱛᱤᱸᱜᱩ ᱟᱠᱟᱱᱟ ᱠᱚ ᱦᱚᱲ ᱠᱚ᱾ ᱟᱨ ᱱᱚᱜᱼᱚ ᱱᱚᱛᱮ ᱨᱮ ᱱᱟᱜ ᱢᱮᱱᱟᱜᱼᱟ, ᱚᱱᱟ ᱢᱚᱱᱫᱤᱨ ᱱᱟᱜ ᱢᱮᱱᱟᱜᱼᱟ᱾ ᱱᱚᱜᱼᱚᱭ ᱠᱚ ᱛᱟᱵᱚ ᱩᱛᱩ ᱫᱚᱠᱟᱱ, ᱱᱚᱣᱟ ᱫᱚ ᱩᱛᱩ ᱵᱟᱡᱟᱨ ᱱᱟᱜ ᱛᱟᱵᱚ, ᱩᱛᱩ ᱢᱟᱨᱠᱮᱴ, ᱥᱚᱵᱽᱡᱤ ᱢᱟᱨᱠᱮᱴ᱾ ᱱᱮᱜᱼᱮ ᱱᱤᱝᱠᱟᱹ ᱢᱮᱱᱟᱜᱼᱟ ᱛᱤᱞᱠᱟᱹ ᱱᱟᱜᱟᱨ ᱨᱮᱭᱟᱜ ᱥᱚᱵᱽᱡᱤ ᱢᱟᱨᱠᱮᱴ᱾ ᱥᱩᱠᱩᱣᱟᱹ ᱠᱚ ᱱᱚᱰᱮ ᱢᱮᱱᱟᱜ ᱠᱚᱣᱟ, ᱦᱟᱹᱠᱩ, ᱨᱚᱦᱚᱲ ᱦᱟᱹᱠᱩ, ᱥᱚᱨᱯᱷᱟ ᱫᱟᱢ ᱛᱮ ᱮᱢᱚᱜᱼᱟ ᱱᱩᱭ ᱫᱚ᱾ ᱚᱱᱟ ᱢᱟᱨᱠᱮᱴ ᱨᱮᱭᱟᱜ ᱢᱮᱱ ᱪᱷᱚᱠ ᱨᱮ ᱢᱤᱱᱟᱹᱧᱟ, ᱢᱟᱱᱮ ᱯᱩᱱᱭᱟᱹ ᱥᱮᱫ ᱦᱚᱨ ᱪᱟᱞᱟᱣ ᱠᱟᱱᱟ, ᱱᱟᱛᱮ ᱦᱟᱱᱛᱮ ᱱᱟᱛᱮ ᱪᱟᱞᱟᱣ ᱠᱟᱱᱟ, ᱦᱟᱱᱮ ᱦᱟᱱᱛᱮ ᱢᱤᱫᱴᱤᱡ, ᱱᱟᱛᱮ ᱱᱟᱛᱮ ᱚᱱᱠᱟ᱾ ᱟᱨ ᱢᱤᱫᱴᱟᱝ ᱱᱚᱜᱼᱚ ᱱᱚᱝᱠᱟᱛᱮ ᱦᱮᱡ ᱟᱠᱟᱱᱟ, ᱱᱚᱣᱟ ᱫᱚ ᱵᱷᱟᱹᱴᱤ ᱨᱳᱰ ᱠᱚ ᱢᱮᱱᱟ, ᱱᱚᱜᱼᱚ ᱱᱚᱝᱠᱟ᱾ ᱟᱨ ᱱᱚᱰᱮ ᱜᱮ ᱱᱟᱜ ᱢᱟᱨᱠᱮᱴ ᱫᱚ ᱞᱟᱜᱟᱣ ᱠᱟᱱᱟ᱾ ᱟᱨ ᱱᱚᱛᱮ ᱫᱚᱠᱟᱱ ᱠᱚ ᱢᱮᱱᱟᱜᱼᱟ, ᱱᱚᱜᱼᱚᱭ ᱯᱟᱹᱪᱷᱞᱟᱹ ᱨᱮ ᱧᱮᱞᱚᱜ ᱠᱟᱱᱟ᱾ ᱟᱨ ᱱᱚᱛᱮ ᱨᱮ ᱫᱚᱥᱟ ᱫᱚᱠᱟᱱ ᱢᱮᱱᱟᱜᱼᱟ᱾ ᱩᱛᱩ ᱠᱚ ᱱᱚᱝᱠᱟ ᱠᱚ ᱦᱟᱴ ᱟᱠᱟᱜᱼᱟ᱾ ᱟᱨ ᱠᱤᱨᱤᱧ ᱠᱚ ᱱᱩᱜᱼᱩ ᱵᱷᱟᱴᱩ ᱦᱚᱸ ᱦᱮᱡ ᱟᱠᱟᱱᱟ ᱱᱩᱭ ᱛᱟᱵᱚ᱾ ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ᱾ ᱦᱮᱸ᱾ ᱚᱱᱟᱛᱮ ᱨᱮ ᱵᱟᱲᱮ ᱞᱟᱞᱟᱜ ᱫᱚᱠᱟᱱ, ᱟᱹᱰᱤ ᱯᱷᱮᱢᱟᱥ ᱫᱚᱠᱟᱱ ᱠᱟᱱᱟ, ᱞᱩᱜᱽᱲᱤ ᱫᱚᱠᱟᱱ ᱠᱟᱱᱟ ᱚᱱᱛᱮ ᱨᱮ᱾ ᱧᱮᱞ ᱯᱮ, ᱵᱟᱲᱮ ᱞᱟᱞᱟᱜ ᱫᱚᱠᱟᱱ ᱨᱮ᱾ ᱱᱤᱛᱚᱜ ᱫᱚ ᱦᱮᱡ ᱦᱩᱭ ᱠᱟᱱᱟ ᱢᱩᱱᱟ ᱱᱟᱥᱛᱟ ᱫᱚᱠᱟᱱ ᱨᱮ᱾ ᱱᱟᱥᱛᱟ ᱫᱚᱠᱟᱱ ᱨᱮ ᱱᱟᱥᱛᱟ ᱫᱚ ᱵᱟᱹᱧ ᱡᱚᱢᱟ, ᱱᱤᱛᱚᱜ ᱫᱚ ᱰᱮᱵ ᱰᱮᱵ ᱜᱮ ᱞᱟᱡ ᱠᱚ ᱵᱩᱡᱷᱟᱹᱜ ᱠᱟᱱᱟ᱾ ᱱᱚᱜᱼᱚ ᱱᱚᱝᱠᱟ ᱟᱭᱴᱮᱢ ᱠᱚ ᱢᱮᱱᱟᱜᱼᱟ ᱛᱟᱭ᱾ ᱱᱚᱰᱮ ᱫᱚ ᱵᱤᱱᱟᱹ ᱞᱟᱹᱥᱩᱱ ᱯᱮᱸᱭᱟᱡᱟᱜ ᱟᱭᱴᱮᱢ ᱛᱟᱭ ᱛᱟᱦᱮᱱᱟ᱾ ᱟᱨ ᱱᱤᱛᱚᱜ ᱥᱤᱸᱜᱟᱲᱟ ᱪᱚᱸᱫᱟ ᱟᱠᱟᱱᱟ, ᱟᱹᱣᱨᱤ ᱟᱬᱜᱚᱜᱼᱟ᱾ ᱟᱬᱜᱚ ᱞᱮᱱᱟ, ᱚᱱᱟ ᱠᱚᱫᱚ ᱪᱟᱵᱟᱭᱮᱱᱟ, ᱠᱚᱢ ᱫᱷᱟᱨᱟ ᱥᱟᱨᱮᱡ ᱟᱠᱟᱱᱟ᱾ ᱟᱨ ᱱᱚᱰᱮ ᱫᱚ ᱯᱟᱱᱤ ᱣᱟᱞᱟ ᱡᱷᱳᱞ, ᱱᱚᱣᱟ ᱡᱷᱳᱞ ᱯᱮ ᱡᱚᱢ ᱟᱠᱟᱫ ᱪᱮ ᱟᱹᱰᱤ ᱩᱭᱦᱟᱹᱨ ᱩᱛᱟᱹᱨᱟᱯᱮ᱾ ᱧᱮᱞᱚᱜ ᱠᱟᱱᱟ ᱫᱟᱜ ᱜᱮ ᱤᱠᱷᱟᱹᱡ ᱚᱱᱠᱟ ᱴᱮᱥᱴᱤ ᱢᱮᱱᱟᱜᱼᱟ, ᱤᱭᱩᱱᱤᱠ ᱫᱷᱟᱨᱟ, ᱱᱩᱭᱟᱜ ᱤᱭᱩᱱᱤᱠ ᱴᱮᱥᱴᱤ ᱛᱟᱭ ᱢᱮᱱᱟᱜᱼᱟ᱾ ଖାଲି ହ୍ୱାଇଟ୍ରେ ଭିଡ଼ିଓ କରିଦେଉଛ ଭାଇ। ᱱᱚᱣᱟ ᱰᱚᱥᱟ ᱦᱩᱭᱩᱜ ᱠᱟᱱᱟ, ᱰᱚᱥᱟ ᱪᱮᱫ ᱞᱮᱠᱟ ᱦᱩᱭᱩᱜ ᱠᱟᱱᱟ? ᱱᱤᱛᱚᱜ ᱥᱩᱱᱩᱢ ᱱᱟᱦᱟᱜ ᱮᱢᱟ, ᱥᱩᱱᱩᱢ ᱱᱚᱣᱟ ᱵᱮᱥ ᱞᱮᱠᱟ ᱢᱮᱥᱟ ᱧᱚᱜ ᱦᱩᱭᱩᱜᱼᱟ, ᱜᱚᱴᱟ ᱥᱮᱫ ᱯᱟᱥᱱᱟᱣᱟᱭ᱾ ᱯᱟᱥᱱᱟᱣ ᱠᱟᱛᱮ ᱱᱤᱛᱚᱜ ᱚᱱᱟ ᱪᱮᱫ ᱮ ᱧᱩᱨᱮᱜᱼᱟ? ᱟᱞᱩ, ᱟᱞᱩ ᱨᱮᱭᱟᱜ ᱢᱟᱥᱟᱞᱟ᱾ ᱟᱞᱩ ᱢᱟᱥᱟᱞᱟ, ᱤᱱᱟᱹ ᱯᱚᱨᱮ ᱵᱤᱴ ᱨᱮᱭᱟᱜ ᱪᱩᱨᱟ ᱪᱩᱨᱟ ᱠᱟᱛᱮ ᱜᱩᱸᱰᱟᱹ ᱧᱚᱜ ᱠᱟᱛᱮ ᱮᱢᱮᱭᱟ᱾ ᱟᱨ ᱚᱱᱟ ᱥᱟᱞᱟᱜ ᱵᱮᱥ ᱞᱮᱠᱟᱭ ᱢᱤᱠᱥ ᱮᱭᱟ᱾ ᱱᱚᱜᱼᱚ ᱱᱚᱝᱠᱟ ᱢᱟᱥᱟᱞᱟ ᱰᱚᱥᱟ ᱱᱚᱣᱟ ᱫᱚᱠᱚ ᱢᱮᱱᱟ᱾ ᱛᱤᱞᱠᱟ ᱱᱟᱜᱟᱨ ᱨᱮ ᱡᱚᱛᱚ ᱠᱷᱚᱱ ᱥᱟᱥᱛᱟ ᱰᱚᱥᱟ ᱧᱟᱢᱚᱜᱼᱟ᱾ ᱱᱚᱰᱮ ᱫᱚ 20 ᱴᱟᱠᱟ ᱪᱮ? 20 ᱴᱟᱠᱟ ᱱᱟ? ᱦᱮᱸ ᱵᱷᱟᱭ, 20 ᱴᱟᱠᱟ᱾ ᱟᱨ ᱮᱴᱟᱜ ᱡᱟᱭᱜᱟ ᱨᱮ ᱡᱟᱦᱟᱸ ᱨᱮᱜᱮᱢ ᱪᱟᱞᱟᱜᱼᱟ, 40 ᱴᱟᱠᱟ, 50 ᱴᱟᱠᱟ ᱰᱚᱥᱟ ᱢᱮᱱᱟᱜᱼᱟ᱾ ᱱᱚᱣᱟ ᱛᱤᱞᱠᱟ ᱱᱟᱜᱟᱨ ᱨᱮ ᱚᱱᱠᱟ ᱡᱟᱭᱜᱟ ᱠᱟᱱᱟ ᱡᱮ 20 ᱴᱟᱠᱟ ᱛᱮ ᱢᱤᱫᱴᱤᱡ ᱰᱚᱥᱟ ᱧᱟᱢᱚᱜᱼᱟ᱾ ଆମ ଚିଲିକା ନଗରରେ ସବୁ ଶସ୍ତା, ସିଙ୍ଗଡ଼ା 5 ଟଙ୍କା, ଦୋସା 20 ଟଙ୍କା। ᱱᱚᱣᱟ ᱦᱩᱭ ᱞᱮᱱᱠᱷᱟᱱ ᱦᱟᱸᱜ ᱯᱷᱳᱞᱰᱟ, ᱪᱮᱫ ᱞᱮᱠᱟ ᱯᱷᱳᱞᱰᱟ, ᱢᱟᱥᱟᱞᱟ ᱱᱤᱛᱚᱜ ᱯᱮᱠᱤᱝ ᱮ᱾ ᱯᱷᱳᱞᱰ ᱠᱟᱛᱮ ᱱᱟᱜ ᱧᱮᱞ ᱯᱮ ᱪᱮᱫ ᱞᱮᱠᱟ ᱧᱮᱞᱚᱜᱼᱟ᱾ ᱱᱤᱛᱚᱜ ᱞᱚᱞᱚ ᱧᱚᱜ ᱦᱚᱪᱚᱣᱟᱜ ᱠᱟᱱᱟ, ᱠᱟᱹᱴᱤᱡ ᱞᱚᱞᱚ ᱞᱮᱱᱠᱷᱟᱱ ᱠᱟᱹᱴᱤᱡ ᱞᱟᱛᱟᱨ ᱥᱮᱫ ᱨᱚᱦᱚᱲ ᱧᱚᱜᱚᱜᱼᱟ᱾ ᱟᱨ ᱚᱱᱟ ᱡᱚᱢ ᱨᱮ ᱛᱟᱹᱦᱩ ᱢᱚᱡᱟ ᱦᱤᱡᱩᱜᱼᱟ, ᱠᱨᱟᱧᱪᱤ ᱫᱷᱟᱨᱟ ᱵᱩᱡᱷᱟᱹᱜᱼᱟ᱾ इसमें से एक तो मोमो खाने के लिए दे दीजिए और एक तो बना के लोगों को कर दीजिए। एक तो आप खाएंगे। ᱱᱤᱛᱚᱜ ᱚᱱᱠᱟ ᱚᱰᱟᱨᱚᱜ ᱠᱟᱱᱟ, ᱱᱚᱛᱮ ᱡᱚᱢ ᱦᱚᱸᱠᱚ ᱡᱚᱢᱟ, ᱟᱨᱦᱚᱸ ᱚᱲᱟᱜ ᱞᱟᱹᱜᱤᱫ ᱯᱮᱠᱤᱝ ᱵᱟᱠᱷᱨᱟ ᱦᱚᱸᱠᱚ ᱚᱰᱟᱨ ᱠᱚ ᱮᱢᱚᱜᱼᱟ᱾ ᱱᱚᱰᱮ ᱫᱚ ᱫᱤᱱ ᱜᱮ ᱵᱷᱤᱲ ᱜᱟᱡᱟᱜᱟᱡ ᱛᱟᱦᱮᱱᱟ, ᱛᱮᱦᱮᱧ ᱥᱩᱢᱩᱝ ᱫᱚ ᱵᱟᱝ ᱜᱮ᱾ ᱢᱟᱱᱮ ᱞᱟᱭᱤᱱ ᱞᱟᱜᱟᱣ ᱠᱟᱛᱮ ᱤᱫᱤ ᱦᱩᱭᱩᱜᱼᱟ ᱰᱚᱥᱟ᱾ ᱟᱨ ᱫᱟᱫᱟ ᱦᱚᱸ ᱮᱠᱞᱟ ᱜᱮᱭᱟ, ᱟᱨ ᱵᱮᱪᱟᱨᱟ ᱪᱮᱫ ᱮᱢ ᱪᱤᱠᱟᱹᱭᱟ, ᱮᱠᱞᱟ ᱛᱮ ᱠᱟᱹᱢᱤ ᱦᱩᱭ ᱟᱭ ᱠᱟᱱᱟ᱾ ᱦᱤᱞᱤ ᱦᱚᱸ ᱚᱠᱟ ᱥᱮᱫ ᱪᱚᱭ ᱪᱟᱞᱟᱣ ᱠᱟᱱᱟ᱾ ᱴᱷᱤᱠ᱾ ᱯᱞᱮᱴ ᱨᱮ ᱢᱟᱱᱮ ᱪᱟᱴᱱᱤ, ᱱᱚᱣᱟ ᱥᱟᱫᱟ ᱵᱟᱞᱟ ᱪᱟᱴᱱᱤ, ᱪᱷᱳᱞᱟ ᱪᱟᱴᱱᱤ, ᱵᱟᱫᱟᱢ ᱪᱷᱳᱞᱟ ᱨᱮᱭᱟᱜ ᱪᱟᱴᱱᱤ᱾ ᱫᱚᱠᱟᱱ ᱠᱚᱫᱚ, ᱥᱚᱵᱽᱡᱤ ᱫᱚᱠᱟᱱ ᱠᱚᱫᱚ ᱵᱚᱱ ᱧᱮᱞ ᱠᱮᱜᱼᱟ ᱪᱮ? ᱱᱤᱛᱚᱜ ᱫᱚ ᱡᱤᱞ ᱫᱚᱠᱟᱱ ᱵᱚᱱ ᱧᱮᱞᱟ᱾ ᱱᱚᱰᱮ ᱡᱤᱞ ᱫᱚᱠᱟᱱ ᱱᱚᱛᱮ ᱨᱮ ᱢᱮᱱᱟᱜᱼᱟ᱾ ᱟᱨ ᱡᱤᱞ ᱠᱚ ᱱᱚᱜᱼᱚ ᱱᱟ ᱠᱚᱨᱮ ᱠᱷᱚᱱ ᱞᱮ ᱤᱫᱤᱭᱟ ᱟᱨ ᱞᱮ ᱡᱚᱢᱟ᱾ ᱟᱨ ᱟᱵᱚ ᱦᱚᱲ ᱜᱮ, ᱱᱩᱠᱤᱱ ᱫᱚ ᱥᱟᱱᱛᱟᱲ ᱦᱚᱲ ᱜᱮᱠᱤᱱ ᱫᱚᱠᱟᱱ ᱟᱠᱟᱫ ᱱᱚᱛᱮ ᱨᱮ᱾ ᱡᱚᱛᱚ ᱫᱚᱠᱟᱱ, ᱡᱚᱛᱚ ᱡᱟᱹᱛᱤᱭᱟᱜ ᱢᱮᱱᱟᱜᱼᱟ, ᱮᱠᱷᱮᱱ ᱡᱤᱞ ᱫᱚᱠᱟᱱ ᱠᱷᱟᱹᱞᱤ ᱥᱟᱱᱛᱟᱲᱟᱜ ᱜᱮ ᱢᱮᱱᱟᱜᱼᱟ᱾ ᱟᱨ ᱥᱟᱱᱛᱟᱲᱟᱜ ᱫᱚ ᱪᱟᱣᱞᱮ ᱫᱚᱠᱟᱱ, ᱞᱩᱜᱽᱲᱤ ᱫᱚᱠᱟᱱ, ᱚᱱᱟ ᱠᱚ ᱪᱮᱫ ᱦᱚᱸ ᱵᱟᱹᱱᱩᱜᱼᱟ᱾ ᱠᱷᱟᱹᱞᱤ ᱟᱵᱚ ᱥᱟᱱᱛᱟᱲ ᱵᱷᱤᱛᱤᱨ ᱨᱮᱫᱚ ᱢᱤᱫ ᱦᱚᱲ ᱜᱮ ᱱᱟᱦᱟᱜ ᱵᱤᱡᱽᱱᱮᱥ ᱦᱚᱲ ᱫᱚ ᱢᱮᱱᱟᱭᱟ᱾ ᱟᱨ ᱢᱤᱫ ᱦᱚᱲ ᱢᱮᱱᱟᱭᱟ ᱞᱟᱹᱪᱷᱩ ᱦᱳᱴᱮᱞ᱾ ᱞᱟᱹᱪᱷᱩ ᱦᱳᱴᱮᱞ ᱫᱚ ᱵᱟᱹᱧ ᱫᱮᱠᱷᱟᱣ ᱯᱮᱭᱟ, ᱟᱨ ᱢᱤᱫ ᱫᱤᱱ ᱫᱮᱠᱷᱟᱣ ᱯᱮᱭᱟ ᱚᱱᱟ ᱫᱚ᱾ ᱦᱳᱭ᱾